ᱦᱚᱞᱟ ᱠᱷᱚᱱ ᱵᱷᱤᱰᱤᱭᱳ ᱵᱟᱹᱞᱤᱧ ᱟᱲᱟᱜ ᱠᱟᱜᱼᱟ᱾ ᱞᱟᱭᱤᱠ ᱵᱷᱤᱰᱤᱭᱳ᱾ ᱴᱷᱤᱠ ᱜᱮᱭᱟ᱾ ᱯᱷᱤᱢᱮᱞ ᱚᱠᱟᱴᱟᱜ ᱠᱟᱱ ᱛᱟᱵᱤᱱᱟ ᱵᱮᱥ, ᱚᱠᱟᱴᱟᱜ ᱵᱮᱥ ᱦᱮᱱᱟᱜ ᱛᱟᱵᱤᱱᱟ? ᱵᱮᱥ ᱫᱚ ᱱᱚᱣᱟᱴᱟᱜ ᱜᱮ ᱵᱮᱥ᱾ ᱱᱤᱛᱚᱜ ᱵᱮᱥ ᱦᱤᱡᱩᱜᱼᱟ᱾ ᱢᱟᱨᱮ ᱜᱮ ᱦᱩᱭᱩᱜᱼᱟ᱾ ᱵᱟᱱᱟᱨ ᱵᱷᱤᱱᱟᱹ ᱵᱷᱤᱱᱟᱹ ᱦᱮᱱᱟᱜ ᱛᱟᱵᱚᱱᱟ, ᱮᱠᱮ ᱜᱮ, ᱠᱷᱟᱹᱞᱤ ᱱᱚᱣᱟ ᱫᱚ ᱪᱷᱳᱴᱳ ᱦᱟᱛᱮ ᱨᱮᱭᱟᱜ ᱟᱨ ᱚᱱᱟ ᱫᱚ ᱵᱟᱝ᱾ ᱱᱚᱣᱟ ᱫᱚ ᱥᱮᱴ ᱢᱟᱨᱟᱝ᱾ 63 ᱠᱟᱱᱟ᱾ 0᱾ ᱱᱚᱣᱟ ᱵᱮᱥ ᱚᱱᱟ 16, 19 98᱾ ᱟᱪᱪᱷᱟ, ᱞᱟᱭᱤᱠ ᱠᱟᱫᱟ᱾ ᱥᱟᱨᱵᱷᱟᱨ ᱜᱮ ᱠᱷᱟᱹᱞᱤ ᱞᱟᱭᱤᱠ ᱠᱟᱫᱟ᱾ ᱥᱠᱩᱞ ᱪᱟᱞᱟᱜ ᱠᱟᱱᱟ ᱜᱮ᱾ ᱞᱮᱯᱴᱚᱯ ᱨᱮ ᱯᱟᱲᱦᱟᱜ ᱮᱫ ᱛᱟᱦᱮᱱᱤᱧ᱾ ᱢᱚᱡᱟ ᱵᱩᱡᱷᱟᱹᱜ ᱠᱟᱱᱟ ᱥᱮ ᱵᱟᱝ? ᱠᱚᱢᱯᱩᱴᱟᱨᱤᱧ ᱠᱤᱨᱤᱧ ᱟᱢᱟ, ᱦᱮᱸ ᱵᱮᱴᱟ? ᱦᱮᱸ ᱥᱮ? ᱦᱮᱸ᱾ ᱦᱮᱸ, ᱟᱫᱚ ᱚᱱᱟ ᱫᱚ ᱪᱟᱲᱦᱟᱣ᱾ ᱪᱮᱫ ᱪᱚᱝ ᱵᱟᱝ ᱦᱩᱭᱩᱜ ᱠᱟᱱᱟ᱾ ᱨᱤᱪᱟᱨᱡᱽ ᱠᱚ ᱢᱮᱱᱟᱜ ᱛᱟᱢᱟ? ᱦᱮᱸ, ᱵᱚᱴᱮ᱾ ᱛᱤᱱᱟᱹᱜ ᱫᱤᱱ ᱞᱟᱹᱜᱤᱫ ᱨᱤᱪᱟᱨᱡᱽ ᱢᱮ? ᱟᱨ 3 ᱫᱤᱱ, ᱚᱱᱮ 29 ᱛᱟᱹᱨᱤᱠᱷ ᱪᱟᱵᱟᱜ ᱠᱟᱱᱟ᱾ ᱦᱮᱸ? ᱪᱮᱫ? ᱫᱮᱥᱤ ᱫᱚ 5 ᱴᱟᱠᱟ ᱪᱟᱱᱟᱪᱩᱨ᱾ ᱵᱨᱮᱠᱯᱷᱟᱥᱴ᱾ ᱪᱮᱫ ᱠᱟᱱᱟ ᱵᱟᱹᱵᱩ? ᱱᱚᱝᱠᱟ ᱧᱮᱞᱟᱢ᱾ ᱢᱩᱝᱨᱟ ᱛᱟᱢᱟᱠᱩ᱾ ᱪᱮ? ᱧᱮᱞ ᱢᱮ᱾ ᱟᱨ? ᱦᱮᱸ? ᱧᱮᱞ ᱢᱮ᱾ ᱫᱮᱱ ᱦᱩᱭᱩᱜ ᱠᱟᱱᱟ ᱥᱮ ᱵᱟᱝ ᱚᱲᱟᱜ ᱥᱮᱫ? ᱪᱮᱫ ᱵᱤᱱ ᱪᱤᱠᱟᱹᱭᱟ ᱱᱟᱜ? ᱱᱮ᱾ ᱡᱚᱛᱚ ᱠᱚ ᱥᱟᱹᱜᱩᱱ ᱥᱮᱛᱟᱜ ᱜᱟᱛᱮ ᱠᱚ, ᱪᱮᱫ ᱠᱚᱯᱮ ᱪᱤᱠᱟᱹᱭᱮᱫ ᱛᱟᱵᱚᱱᱟ? ᱠᱚᱢᱮᱱᱴ ᱛᱟᱵᱚᱱ ᱯᱮ᱾ ᱱᱚᱛᱮ᱾ ᱫᱟᱲᱮ ᱵᱟᱹᱵᱤᱱ ᱫᱟᱲᱮᱭᱟᱜ ᱠᱟᱱᱟ᱾ ᱪᱮᱴ ᱛᱟᱵᱚᱱ ᱯᱮ ᱟᱨ ᱵᱩᱜᱤ ᱵᱟᱹᱲᱤᱡ ᱠᱷᱚᱵᱚᱨ ᱠᱚ ᱥᱮᱭᱟᱨ ᱛᱟᱵᱚᱱ ᱯᱮ᱾ ᱫᱟᱲᱮᱭᱟᱜ ᱟᱢ? ᱵᱟᱝ ᱦᱩᱭᱩᱜ ᱠᱟᱱᱟ᱾ ᱚᱠᱟᱴᱟᱜ? ᱚᱠᱟᱴᱟᱜ ᱠᱚᱲᱠᱚᱲᱤ? ᱦᱮᱸ? ᱱᱚᱣᱟᱴᱟᱜ? ᱵᱟᱝ ᱜᱮ ᱠᱷᱟᱡ ᱫᱚ᱾ ᱡᱟᱦᱟᱸ ᱛᱤᱨᱮ ᱟᱹᱭᱩᱵ ᱥᱮᱫ ᱧᱮᱞ ᱢᱮ᱾ ᱱᱚᱝᱠᱟ ᱵᱟᱲᱟᱭ ᱜᱮ ᱵᱟᱭ ᱵᱟᱲᱟᱭᱟ᱾ ᱚᱱᱠᱟᱢ ᱥᱟᱵ ᱠᱟᱜᱼᱟ ᱛᱚᱵᱮ᱾ ᱟᱞᱚᱢ ᱦᱩᱭ ᱧᱚᱜᱼᱟ᱾ ᱤᱱᱠᱟᱹᱭᱟᱠᱚ᱾ ᱡᱚᱵᱚᱲᱚᱜ ᱠᱟᱱ ᱛᱟᱢᱟ, ᱵᱚᱦᱚᱜ ᱠᱮᱴᱮᱡᱚᱜ ᱠᱟᱱ ᱛᱟᱢᱟ, ᱦᱮᱸ? ᱠᱮᱴᱮᱡ᱾ ᱫᱮ ᱵᱟᱝ ᱪᱟᱞᱟᱜ ᱢᱮ᱾ ᱵᱟᱭ ᱠᱟᱹᱢᱤ ᱟᱭᱩᱵ ᱥᱮᱫ ᱤᱫᱤ ᱢᱮ ᱥᱮ᱾ 1698᱾ ᱤᱧ ᱵᱟᱭ ᱫᱮ ᱯᱟᱥᱮ 10ᱴᱟ ᱟᱹᱣᱨᱤ ᱮᱱᱛᱮ᱾ ᱦᱮᱸ, ᱥᱮ ᱡᱟᱦᱟᱱᱟᱜ ᱛᱮ ᱩᱰᱩᱠ᱾ ᱚᱠᱚᱭ ᱠᱟᱱᱟᱭ ᱢᱤᱫᱴᱮᱱ? ᱫᱚᱦᱚ ᱠᱟᱛᱮ ᱞᱟᱝ ᱟᱫᱚ ᱵᱟᱢ ᱤᱭᱟᱹ ᱪᱟᱞᱟᱣ ᱫᱟᱲᱮᱭᱟᱜ ᱠᱟᱱᱟ᱾ ᱫᱮ᱾ ᱟᱞᱚᱢ ᱪᱟᱹᱞᱩᱭᱟ, ᱫᱮᱱ ᱫᱚᱦᱚ ᱠᱟᱜ ᱢᱮ᱾ ᱚᱱᱠᱟ ᱫᱚ ᱵᱟᱝ ᱠᱟᱱᱟ, ᱦᱟᱱᱠᱟ ᱠᱟᱱᱟ᱾ ᱫᱚᱦᱚ ᱠᱟᱜ ᱢᱮ, ᱤᱱᱟᱹᱜ ᱜᱮ ᱪᱟᱞᱟᱣ ᱛᱟᱞᱟᱝ ᱢᱮ ᱱᱚᱛᱮ᱾ ᱱᱚᱛᱮ ᱫᱚᱦᱚ ᱠᱟᱜ ᱢᱮ᱾ ᱫᱚᱦᱚ ᱠᱟᱜ ᱢᱮ᱾ ᱫᱚᱦᱚ ᱠᱟᱜ ᱢᱮᱭᱟ ᱚᱱᱟ᱾ ᱫᱚᱦᱚ ᱠᱟᱜ ᱢᱮ᱾ ᱵᱷᱟᱹᱜᱤᱭᱟ᱾